ᱡᱩᱫᱤ ᱟᱢᱟᱜ ᱱᱤᱭᱩᱡᱽ ᱠᱟᱠᱷᱟᱱ ᱛᱮ ᱥᱟᱱᱛᱟᱲ ᱥᱚᱢᱟᱡᱽ ᱨᱮ ᱰᱟᱹᱱ ᱠᱚ ᱧᱟᱢᱚᱜᱼᱟ, ᱟᱢᱟᱜ ᱱᱤᱭᱩᱡᱽ ᱠᱟᱠᱷᱟᱱ ᱛᱮ ᱥᱟᱱᱛᱟᱲ ᱥᱚᱢᱟᱡᱽ ᱨᱮ ᱢᱟᱹᱡᱷᱤ ᱦᱟᱲᱟᱢ ᱠᱚ ᱚᱱᱟ ᱠᱚ ᱵᱟᱹᱲᱤᱡ ᱠᱚ ᱵᱤᱪᱟᱹᱨᱟ, ᱟᱢᱟᱜ ᱱᱤᱭᱩᱡᱽ ᱠᱟᱠᱷᱟᱱ ᱛᱮ ᱥᱟᱱᱛᱟᱲ ᱥᱚᱢᱟᱡᱽ ᱨᱮᱱ ᱡᱟᱦᱟᱸᱭ ᱦᱚᱲ ᱢᱮᱱᱟᱜ ᱠᱚᱣᱟ, ᱩᱱᱠᱩ ᱨᱟᱡᱽᱱᱤᱛᱤᱠ, ᱚᱨᱛᱷᱚᱱᱤᱛᱤᱠ, ᱥᱟᱢᱟᱡᱤᱠ ᱠᱷᱚᱡ ᱠᱚ ᱥᱟᱺᱜᱤᱧᱚᱜᱼᱟ, ᱡᱟᱦᱟᱸ ᱨᱩᱲᱤ ᱯᱨᱚᱛᱷᱟ, ᱵᱟᱹᱲᱤᱡ ᱯᱨᱚᱛᱷᱟ ᱠᱚ ᱢᱮᱱᱟᱜᱼᱟ, ᱚᱱᱟ ᱠᱚᱠᱚ ᱡᱩᱫᱤ ᱠᱚ ᱯᱟᱸᱡᱟᱭᱟ, ᱛᱟᱦᱚᱞᱮ ᱟᱢᱟᱜ ᱱᱤᱭᱩᱡᱽ ᱫᱚ ᱵᱮᱠᱟᱨ ᱜᱮᱭᱟᱧ ᱢᱮᱱᱟ᱾ ᱥᱟᱱᱟᱢ ᱠᱚ ᱡᱚᱦᱟᱨ᱾ ᱛᱮᱦᱮᱧ ᱫᱚ ᱟᱹᱫᱤᱢ ᱡᱩᱢᱤᱫᱟᱜ ᱢᱤᱫᱴᱟᱝ ᱯᱳᱥᱴ, ᱡᱟᱦᱟᱸ ᱫᱚ ᱯᱷᱮᱥᱵᱩᱠ ᱨᱮᱱᱟᱜ ᱯᱳᱥᱴ ᱠᱟᱱᱟ, ᱚᱱᱟ ᱯᱳᱥᱴ ᱨᱮ ᱱᱚᱝᱠᱟᱭ ᱢᱮᱱ ᱦᱚᱪᱚ ᱟᱠᱟᱫᱼᱟ ᱡᱮ ᱡᱟᱦᱟᱸᱭ ᱥᱟᱞᱠᱷᱟᱱ ᱢᱩᱨᱢᱩ ᱢᱮᱱᱟᱭᱟ, ᱱᱩᱭ ᱥᱟᱞᱠᱷᱟᱱ ᱢᱩᱨᱢᱩ ᱨᱟᱥᱴᱨᱚᱯᱚᱛᱤ ᱴᱷᱮᱱ ᱡᱟᱦᱟᱸ ᱢᱤᱫᱴᱟᱝ ᱱᱳᱴᱤᱥᱮ ᱠᱩᱞ ᱟᱠᱟᱫᱟ ᱡᱮ ᱟᱹᱫᱤᱵᱟᱹᱥᱤ ᱠᱚᱣᱟᱜ ᱡᱟᱦᱟᱸ ᱥᱚᱥᱟᱥᱚᱱ ᱵᱮᱵᱚᱥᱛᱟ ᱢᱮᱱᱟᱜᱼᱟ, ᱱᱚᱣᱟ ᱥᱚᱥᱟᱥᱚᱱ ᱵᱮᱵᱚᱥᱛᱟ ᱫᱚ ᱥᱚᱛᱤ ᱯᱨᱚᱛᱷᱟ ᱠᱷᱚᱱ ᱦᱚᱸ ᱠᱷᱟᱛᱟᱨᱱᱟᱠ ᱜᱮᱭᱟ, ᱢᱟᱱᱮ ᱟᱹᱰᱤ ᱛᱮᱫ ᱜᱮ ᱵᱟᱹᱲᱤᱡ ᱜᱮᱭᱟ, ᱱᱚᱝᱠᱟᱱᱟᱜ ᱢᱤᱫᱴᱟᱝ ᱱᱳᱴᱤᱥᱮ ᱠᱩᱞ ᱟᱠᱟᱫᱼᱟ ᱥᱟᱞᱠᱷᱟᱱ ᱢᱩᱨᱢᱩ ᱩᱱᱤ ᱨᱟᱥᱴᱨᱚᱯᱚᱛᱤ ᱴᱷᱮᱱ᱾ ᱟᱨ ᱱᱚᱣᱟ ᱠᱟᱛᱷᱟ ᱜᱮ ᱩᱱᱤ ᱟᱹᱫᱤᱢ ᱡᱩᱢᱤᱫ ᱨᱮᱱ ᱡᱟᱦᱟᱸᱭ ᱟᱹᱫᱤᱢ ᱡᱩᱢᱤᱫ ᱨᱮᱱ ᱠᱟᱹᱢᱤᱭᱟᱹ ᱠᱟᱱᱟᱭ, ᱩᱱᱤ ᱢᱮᱱᱮᱫ ᱠᱟᱱᱟ ᱡᱮ ᱱᱚᱣᱟ ᱫᱚ ᱟᱹᱰᱤ ᱵᱷᱩᱞᱮ ᱠᱟᱹᱢᱤᱭᱮᱫ ᱠᱟᱱᱟ, ᱱᱩᱭ ᱱᱚᱣᱟ ᱱᱤᱭᱟᱹ ᱜᱮᱭᱟᱱ ᱟᱹᱜᱩ ᱫᱚᱨᱠᱟᱨ᱾ ᱪᱮᱫᱟᱜ ᱡᱮ ᱟᱹᱫᱤᱢ ᱡᱩᱢᱤᱫᱟᱜ ᱩᱱᱤᱭᱟᱜ ᱠᱟᱛᱷᱟ ᱞᱮᱠᱟᱛᱮ ᱡᱮ ᱚᱱᱟ ᱡᱟᱦᱟᱸ ᱥᱚᱥᱟᱥᱚᱱ ᱵᱮᱵᱚᱥᱛᱟ ᱢᱮᱱᱟᱜᱼᱟ ᱢᱟᱹᱡᱷᱤ ᱯᱟᱨᱜᱟᱱᱟ ᱠᱚᱣᱟᱜ, ᱚᱱᱟ ᱥᱚᱥᱟᱥᱚᱱ ᱵᱮᱵᱚᱥᱛᱟ ᱫᱚ ᱢᱟᱹᱡᱷᱤ ᱯᱟᱨᱜᱟᱱᱟ ᱠᱚᱣᱟᱜ ᱫᱚ ᱚᱱᱟ ᱫᱚ ᱢᱳᱣᱞᱤᱠ ᱚᱫᱷᱤᱠᱟᱨ ᱠᱟᱱᱟ ᱟᱨ ᱱᱚᱣᱟ ᱫᱚ ᱯᱷᱤᱯᱛᱷ ᱥᱤᱰᱩᱞ ᱮᱨᱤᱭᱟ ᱨᱮ ᱞᱟᱹᱜᱩ ᱜᱮᱭᱟ, ᱱᱚᱝᱠᱟᱭ ᱢᱮᱱ ᱦᱚᱪᱚᱭᱮᱫ ᱠᱟᱱᱟ᱾ ᱩᱱᱤ ᱢᱮᱱ ᱦᱚᱪᱚᱭᱮᱫ ᱠᱟᱱᱟ ᱚᱱᱩᱥᱩᱪᱤ ᱪᱷᱮᱛᱨᱚ ᱡᱟᱦᱟᱸ ᱠᱚ ᱢᱮᱱᱟᱜᱼᱟ, ᱚᱸᱰᱮ ᱫᱚ 13(3) ᱨᱮ A, ᱚᱱᱟᱨᱮ ᱚᱞ ᱢᱮᱱᱟᱜᱼᱟ, ᱟᱯᱱᱟᱨ ᱠᱚᱣᱟᱜ ᱡᱟᱦᱟᱸ ᱥᱟᱥᱚᱱ ᱵᱮᱵᱚᱥᱛᱟ ᱢᱮᱱᱟᱜ ᱛᱟᱠᱚᱣᱟ ᱩᱱᱠᱩ ᱢᱟᱹᱡᱷᱤ ᱯᱟᱨᱜᱟᱱᱟ ᱠᱚᱣᱟᱜ, ᱩᱱᱠᱩᱣᱟᱜ ᱚᱱᱟ ᱥᱚᱥᱟᱥᱚᱱ ᱵᱮᱵᱚᱥᱛᱟ ᱨᱮ ᱨᱩᱲᱤ ᱯᱨᱚᱛᱷᱟ, ᱡᱟᱦᱟᱸ ᱨᱩᱲᱤ ᱟᱨ ᱯᱨᱚᱛᱷᱟ, ᱱᱚᱣᱟ ᱠᱚᱫᱚ ᱢᱳᱣᱞᱤᱠ ᱚᱫᱷᱤᱠᱟᱨ ᱠᱟᱱ ᱛᱟᱠᱚᱣᱟ᱾ ᱴᱷᱤᱠ ᱜᱮᱭᱟ? ᱟᱨ ᱱᱚᱣᱟ ᱦᱚᱸᱭ ᱢᱮᱱᱮᱫ ᱠᱟᱱᱟ, ᱱᱚᱣᱟ ᱨᱮᱱᱟᱜ ᱥᱩᱫᱷᱟᱹᱨ ᱫᱚ ᱵᱟᱝᱜᱮ ᱡᱟᱹᱨᱩᱲᱟ᱾ ᱛᱟᱨ ᱢᱟᱱᱮ ᱱᱩᱭᱟᱜ ᱠᱟᱛᱷᱟ ᱞᱮᱠᱟᱛᱮ ᱵᱩᱡᱷᱟᱹᱜ ᱠᱟᱱᱟ, ᱡᱟᱦᱟᱸᱭ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱱᱩᱠᱩᱣᱟᱜ ᱫᱚ ᱟᱠᱚᱣᱟᱜ ᱠᱩᱥᱤ ᱞᱮᱠᱟ ᱠᱚ ᱥᱟᱥᱚᱱ ᱚᱪᱚᱱᱟᱜ ᱜᱮ᱾ ᱟᱨ ᱡᱟᱦᱟᱸᱭ ᱥᱚᱢᱟᱡᱽ ᱨᱮᱱ ᱢᱟᱹᱡᱷᱤ ᱢᱚᱬᱮ ᱦᱚᱲ ᱠᱷᱚᱡ ᱟᱨᱦᱚᱸ ᱡᱟᱦᱟᱸᱭ ᱵᱟᱹᱲᱛᱤ ᱦᱚᱲ ᱢᱮᱱᱟᱜ ᱠᱚᱣᱟ, ᱟᱹᱛᱩ ᱨᱮᱱ ᱟᱹᱛᱩ ᱜᱟᱶᱛᱟᱞᱤ ᱦᱚᱲ, ᱱᱩᱠᱩ ᱫᱚᱠᱚ ᱜᱚᱡ ᱚᱪᱚᱱᱟᱜ ᱜᱮ᱾ ᱱᱩᱠᱩ ᱢᱟᱹᱡᱷᱤ ᱯᱟᱨᱜᱟᱱᱟ ᱠᱚ ᱟᱠᱚᱣᱟᱜ ᱤᱪᱪᱷᱟᱹ ᱢᱚᱛᱚᱱ ᱠᱚ ᱥᱟᱥᱚᱱ ᱚᱪᱚᱱᱟᱜ ᱜᱮ, ᱟᱨ ᱱᱚᱣᱟ ᱨᱮ ᱥᱩᱫᱷᱟᱹᱨ ᱮᱠᱟᱞ ᱵᱟᱝ ᱞᱟᱹᱠᱛᱤ ᱠᱟᱱᱟ᱾ ᱧᱮᱞᱮᱫ ᱠᱟᱱ ᱜᱮᱭᱟ ᱯᱮ, ᱠᱩᱲᱤ ᱠᱚᱲᱟ ᱠᱚ ᱥᱟᱵ ᱮᱫ ᱠᱚᱣᱟ, ᱠᱩᱲᱤ ᱠᱚ ᱞᱟᱹᱱᱴᱤ ᱤᱫᱤ ᱠᱟᱱᱟ, ᱠᱚᱲᱟ ᱠᱚ ᱞᱟᱱᱴᱟ ᱤᱫᱤ ᱠᱟᱱᱟ, ᱟᱨ ᱠᱚ ᱟᱥᱮᱱ ᱤᱫᱤ ᱠᱟᱱᱟ ᱜᱚᱴᱟ ᱴᱟᱺᱰᱤ᱾ ᱱᱚᱣᱟ ᱫᱚ ᱥᱮᱫᱟᱭ ᱪᱟᱞᱟᱜ ᱠᱟᱱ ᱛᱟᱦᱮᱱᱟ, ᱱᱤᱛᱚᱜ ᱡᱩᱜᱽ ᱵᱚᱫᱚᱞ ᱟᱠᱟᱱᱟ, ᱡᱩᱜᱽ ᱥᱟᱶᱛᱮ ᱦᱚᱲ ᱠᱚ ᱵᱚᱫᱚᱞᱚᱜ ᱫᱚᱨᱠᱟᱨ᱾ ᱟᱨ ᱡᱟᱦᱟᱸ ᱢᱟᱹᱡᱷᱤ ᱯᱟᱨᱜᱟᱱᱟ ᱠᱚ ᱢᱮᱱᱟᱜ ᱠᱚᱣᱟ, ᱥᱮᱫᱟᱭ ᱫᱚ ᱚᱠᱚᱭ ᱵᱟᱭ ᱚᱞᱚᱜ ᱯᱟᱲᱦᱟᱣ ᱟᱠᱟᱱ, ᱩᱱᱤ ᱦᱚᱸ ᱢᱟᱹᱡᱷᱤ ᱦᱟᱲᱟᱢᱮ ᱛᱟᱦᱮᱸ ᱠᱟᱱᱟ᱾ ᱛᱚᱵᱮ ᱩᱱᱤ ᱢᱟᱹᱡᱷᱤ ᱦᱟᱲᱟᱢ ᱱᱤᱛᱚᱜ ᱫᱷᱟᱹᱵᱤᱡ ᱢᱮᱱᱟᱭᱟ, ᱢᱟᱱᱮ ᱱᱤᱛᱚᱜ ᱦᱚᱸ ᱡᱟᱦᱟᱸᱭ ᱱᱟᱣᱟ ᱢᱟᱹᱡᱷᱤ ᱦᱟᱲᱟᱢ ᱠᱚ ᱱᱤᱭᱳᱡᱚᱜ ᱠᱟᱱᱟ, ᱱᱤᱭᱩᱠᱛᱚᱜ ᱠᱟᱱᱟ, ᱩᱱᱠᱩ ᱦᱚᱸ ᱚᱱᱠᱟᱱ ᱠᱚᱜᱮ ᱛᱟᱦᱮᱱ ᱞᱟᱹᱠᱛᱤ ᱠᱟᱱᱟ, ᱱᱩᱭᱟᱜ ᱠᱟᱛᱷᱟ ᱞᱮᱠᱟᱛᱮ᱾ ᱢᱟᱱᱮ ᱡᱟᱦᱟᱸᱭ ᱨᱟᱡᱽᱱᱤᱛᱤ ᱵᱟᱭ ᱵᱩᱡᱷᱟᱹᱣᱟ, ᱥᱚᱝᱵᱤᱫᱷᱟᱱ ᱨᱮᱱᱟᱜ ᱠᱟᱛᱷᱟ ᱵᱟᱭ ᱵᱩᱡᱷᱟᱹᱣᱟ, ᱩᱱᱤ ᱫᱚ ᱠᱷᱟᱹᱞᱤ ᱢᱟᱹᱡᱷᱤ ᱦᱟᱲᱟᱢᱮ ᱛᱟᱦᱮᱱᱟ, ᱵᱟᱯᱞᱟ, ᱵᱷᱟᱸᱰᱟᱱ ᱟᱨ ᱵᱟᱦᱟ, ᱥᱚᱨᱦᱟᱭ, ᱠᱟᱨᱟᱢ, ᱱᱚᱣᱟ ᱠᱚᱜᱮ ᱠᱟᱹᱢᱤᱭᱟ, ᱛᱟᱪᱷᱟᱲᱟ ᱮᱴᱟᱜ ᱵᱟᱭ ᱠᱟᱹᱢᱤᱭᱟ᱾ ᱱᱩᱭᱟᱜ ᱠᱟᱛᱷᱟ ᱫᱚ ᱦᱩᱭᱩᱜ ᱠᱟᱱᱟ ᱱᱚᱣᱟ᱾ ᱟᱫᱚ ᱫᱤᱥᱚᱢ ᱦᱚᱲ ᱠᱚ, ᱟᱯᱮ ᱵᱤᱪᱟᱹᱨ ᱯᱮ, ᱡᱟᱦᱟᱸᱭ ᱢᱤᱫᱴᱟᱝ ᱟᱹᱛᱩ ᱨᱮᱱ ᱢᱩᱞ ᱠᱷᱩᱱᱴᱤ ᱠᱟᱱᱟᱭ, ᱩᱱᱤᱭᱟᱜ ᱠᱟᱛᱷᱟ ᱞᱮᱠᱟᱛᱮ ᱟᱹᱛᱩ ᱨᱮᱱ ᱥᱟᱱᱟᱢ ᱦᱚᱲ ᱠᱚ ᱪᱟᱞᱟᱜᱼᱟ᱾ ᱩᱱᱤ ᱦᱚᱲ ᱡᱩᱫᱤ ᱵᱚᱠᱟ ᱞᱮᱞᱦᱟ ᱠᱚᱠᱞᱚᱭ ᱛᱟᱦᱮᱱᱟ, ᱛᱟᱦᱞᱮ ᱚᱱᱟ ᱟᱹᱛᱩ ᱨᱮᱱᱟᱜ ᱫᱚ ᱪᱮᱫ ᱦᱩᱭᱩᱜᱼᱟ? ᱱᱚᱣᱟ ᱠᱟᱛᱷᱟ ᱱᱟᱥᱮᱭᱟᱜ ᱵᱩᱡᱷᱟᱹᱣ ᱞᱟᱹᱠᱛᱤ ᱠᱟᱱᱟ᱾ ᱪᱮᱫᱟᱜ ᱡᱮ ᱱᱤᱛᱚᱜ ᱫᱚ ᱨᱟᱡᱽᱱᱤᱛᱤ ᱛᱮ ᱫᱤᱥᱚᱢ ᱪᱟᱞᱟᱜ ᱠᱟᱱᱟ, ᱨᱟᱡᱽᱱᱤᱛᱤ ᱛᱮ ᱟᱹᱛᱩ ᱦᱚᱸ ᱪᱟᱞᱟᱜ ᱠᱟᱱᱟ᱾ ᱟᱨ ᱱᱚᱣᱟ ᱨᱟᱡᱽᱱᱤᱛᱤ ᱵᱟᱝ ᱵᱩᱡᱷᱟᱹᱣ ᱠᱷᱟᱹᱛᱤᱨ ᱛᱮ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ, ᱟᱨ ᱫᱷᱚᱨᱚᱢᱮᱢ ᱢᱮᱱ, ᱟᱨ ᱦᱟᱥᱟᱢ ᱢᱮᱱ, ᱵᱷᱟᱥᱟᱢ ᱢᱮᱱ, ᱚᱞᱚᱜ ᱯᱟᱲᱦᱟᱣᱮᱢ ᱢᱮᱱ, ᱟᱨ ᱨᱟᱭ ᱨᱳᱡᱽᱜᱟᱨ, ᱡᱟᱦᱟᱱᱟᱜ ᱜᱮ ᱢᱮᱱ, ᱥᱟᱱᱟᱢ ᱜᱮ ᱛᱟᱭᱚᱢ ᱟᱠᱟᱱᱟ᱾ ᱪᱮᱫᱟᱜ ᱡᱮ ᱟᱵᱚᱨᱮᱱ ᱢᱟᱹᱡᱷᱤ ᱯᱟᱨᱜᱟᱱᱟ ᱠᱚ ᱱᱚᱣᱟ ᱠᱚ ᱵᱟᱠᱚ ᱵᱩᱡᱷᱟᱹᱣ ᱮᱫᱟ᱾ ᱟᱨ ᱵᱟᱠᱷᱟᱡ ᱮᱴᱟᱜ ᱥᱚᱢᱟᱡᱽ ᱨᱮᱱ ᱡᱩᱫᱤ ᱵᱚᱱ ᱧᱮᱞ ᱠᱚᱣᱟ, ᱡᱟᱦᱟᱸᱭ ᱢᱩᱞ ᱠᱷᱩᱱᱴᱤ ᱠᱟᱱᱟ ᱠᱚ ᱟᱹᱛᱩ ᱨᱮᱱ, ᱩᱱᱠᱩ ᱠᱚ ᱨᱟᱡᱽᱱᱤᱛᱤ ᱠᱟᱱᱟ᱾ ᱨᱟᱡᱽᱱᱤᱛᱤ ᱠᱷᱟᱹᱛᱤᱨ ᱛᱮ ᱠᱟᱹᱞᱤ ᱢᱚᱱᱫᱤᱨ ᱥᱟᱢᱟᱝ ᱨᱮᱦᱚᱸ ᱠᱚ ᱴᱟᱭᱤᱞ ᱠᱚ ᱵᱟᱹᱭᱥᱟᱹᱣ ᱟᱠᱚ ᱠᱟᱱᱟ, ᱰᱷᱟᱞᱟᱭ ᱟᱠᱚ ᱠᱟᱱᱟ ᱠᱚ, ᱥᱚᱥᱟᱱ ᱚᱠᱟᱴᱷᱮᱱ ᱢᱮᱱᱟᱜ ᱛᱟᱠᱚᱣᱟ ᱚᱸᱰᱮ ᱫᱷᱟᱹᱵᱤᱡ ᱰᱷᱟᱞᱟᱭ ᱠᱚ ᱤᱫᱤ ᱟᱠᱚ ᱠᱟᱱᱟ, ᱯᱟᱠᱟ ᱰᱟᱦᱟᱨ ᱠᱚ ᱵᱮᱱᱟᱣ ᱟᱠᱚ ᱠᱟᱱᱟ᱾ ᱟᱨ ᱟᱵᱚᱣᱟᱜ ᱠᱤ ᱢᱮᱱᱟᱜ ᱛᱟᱵᱚᱱᱟ? ᱱᱤᱛᱚᱜ ᱫᱷᱟᱹᱵᱤᱡ ᱢᱟ ᱟᱭᱢᱟ ᱟᱹᱛᱩ ᱱᱚᱝᱠᱟ ᱢᱮᱱᱟᱜᱼᱟ, ᱡᱟᱦᱟᱸ ᱨᱮᱠᱚ ᱛᱚᱯᱟᱜ ᱠᱟᱱᱟ, ᱢᱟᱹᱲ ᱜᱷᱟᱹᱴᱤ ᱢᱮᱱᱟᱜᱼᱟ, ᱚᱱᱟ ᱢᱟᱹᱲ ᱜᱷᱟᱹᱴᱤ ᱨᱮᱱᱟᱜ ᱰᱟᱦᱟᱨ ᱯᱚᱨᱡᱚᱱᱛᱚ ᱵᱟᱹᱱᱩᱜᱼᱟ, ᱥᱮ ᱚᱱᱟ ᱦᱚᱸᱠᱚ ᱨᱮᱡ ᱚᱪᱚᱜ ᱠᱟᱱᱟ, ᱱᱚᱝᱠᱟᱱ ᱚᱵᱚᱥᱛᱟ ᱢᱮᱱᱟᱜᱼᱟ᱾ ᱟᱨ ᱱᱚᱣᱟ ᱠᱚᱨᱮᱱᱟᱜ ᱢᱩᱞ ᱠᱟᱨᱚᱱ ᱠᱟᱱᱟ ᱵᱟᱝ ᱨᱟᱡᱽᱱᱤᱛᱤ ᱟᱨ ᱵᱟᱝ ᱚᱞᱚᱜ ᱯᱟᱲᱦᱟᱣ ᱢᱟᱹᱡᱷᱤ ᱦᱟᱲᱟᱢ᱾ ᱥᱮ ᱪᱮᱫ ᱯᱮ ᱢᱮᱱᱮᱫ ᱠᱟᱱᱟ? ᱛᱚᱵᱮ ᱱᱩᱭᱟᱜ ᱠᱟᱛᱷᱟ ᱞᱮᱠᱟ ᱛᱮᱫᱚ ᱦᱩᱭᱩᱜ ᱠᱟᱱᱟ, ᱥᱟᱞᱠᱷᱟᱱ ᱢᱩᱨᱢᱩ ᱫᱚᱭ ᱵᱟᱹᱲᱤᱡ ᱜᱮᱭᱟ᱾ ᱱᱩᱭ ᱫᱚ ᱫᱤᱠᱩ ᱨᱮᱱ ᱦᱚᱲᱮ ᱫᱚᱦᱚ ᱠᱟᱫᱮᱭᱟ, ᱫᱤᱠᱩ ᱨᱮᱱ ᱵᱟᱯᱞᱟᱣ ᱠᱟᱫᱮᱭᱟᱭ, ᱱᱚᱣᱟ ᱠᱟᱱ ᱛᱟᱭᱟ ᱩᱱᱤᱭᱟᱜ ᱵᱤᱨᱳᱫᱷ᱾ ᱱᱩᱭ ᱫᱚ ᱠᱟᱱᱟᱭ ᱵᱤᱡᱮᱯᱤ ᱨᱮᱱ ᱥᱟᱝᱥᱚᱫ᱾ ᱱᱩᱭ ᱫᱚ ᱦᱚᱲᱟᱜ ᱠᱟᱛᱷᱟ ᱫᱚ ᱵᱟᱭ ᱨᱚᱲᱟ, ᱦᱚᱲᱟᱜ ᱠᱟᱛᱷᱟ ᱫᱚ ᱵᱟᱭ ᱞᱟᱦᱟᱭᱟ, ᱦᱚᱲᱟᱜ ᱡᱟᱦᱟᱸ ᱟᱹᱭᱤᱱ ᱟᱹᱨᱤᱪᱟᱹᱞᱤ ᱢᱮᱱᱟᱜᱼᱟ, ᱱᱚᱣᱟ ᱠᱚᱫᱚ ᱵᱟᱭ ᱞᱟᱦᱟᱭᱟ, ᱵᱟᱭ ᱵᱟᱧᱪᱟᱣᱟ᱾ ᱱᱩᱭ ᱫᱚ ᱜᱚᱜᱚᱡᱤᱡ ᱠᱟᱱᱟᱭ, ᱱᱚᱝᱠᱟᱱᱟᱜ ᱢᱮᱱᱛᱮ ᱚᱱᱟ ᱯᱳᱥᱴ ᱨᱮ ᱩᱱᱤ ᱢᱮᱱ ᱟᱠᱟᱫᱮᱭᱟ᱾ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱱᱚᱣᱟ ᱠᱷᱟᱹᱛᱤᱨ ᱛᱮᱜᱮ ᱪᱤᱞᱤ ᱚᱱᱟ ᱡᱷᱟᱲᱠᱷᱚᱸᱰ ᱨᱮ ᱵᱟᱨ ᱵᱟᱨ ᱩᱱᱤ ᱦᱮᱢᱚᱱᱛᱚᱭ ᱥᱤᱮᱢᱚᱜ ᱠᱟᱱᱟ, ᱥᱤᱵᱩᱭ ᱥᱤᱮᱢᱚᱜ ᱠᱟᱱᱟ, ᱟᱨᱦᱚᱸ ᱮᱴᱟᱜ ᱮᱴᱟᱜ ᱟᱹᱫᱤᱵᱟᱹᱥᱤ ᱠᱚ ᱥᱤᱮᱢᱚᱜ ᱠᱟᱱᱟ, ᱮᱱ ᱨᱮᱦᱚᱸ ᱚᱱᱟ ᱡᱷᱟᱲᱠᱷᱚᱸᱰ ᱨᱮᱱ ᱱᱤᱛᱚᱜ ᱫᱷᱟᱹᱵᱤᱡ ᱩᱱᱠᱩ ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱛᱟᱭᱚᱢ ᱨᱮᱜᱮ ᱢᱮᱱᱟᱜ ᱠᱚᱣᱟ᱾ ᱟᱨᱮ ᱢᱮᱱᱮᱫ ᱠᱟᱱᱟ fifth schedule area, fifth schedule area ᱠᱟᱱ ᱠᱷᱟᱡ ᱡᱷᱟᱲᱠᱷᱚᱸᱰ, ᱟᱢ ᱜᱮ ᱞᱟᱹᱭ ᱢᱮ ᱟᱹᱫᱤᱢ ᱡᱩᱢᱤᱫ, ᱛᱤᱱᱟᱹᱜ ᱜᱟᱱ ᱦᱚᱲ ᱚᱱᱟ ᱵᱞᱚᱠ ᱨᱮᱱ ᱥᱚᱵᱷᱟᱯᱚᱛᱤ ᱯᱮ ᱵᱮᱱᱟᱣ ᱠᱟᱱᱟ, ᱛᱤᱱᱟᱹᱜ ᱜᱟᱱ ᱦᱚᱲ ᱚᱱᱟ ᱯᱚᱧᱪᱟᱭᱮᱛ ᱨᱮᱱ ᱥᱚᱵᱷᱟᱯᱚᱛᱤ ᱯᱮ ᱵᱮᱱᱟᱣ ᱠᱟᱱᱟ, ᱛᱤᱱᱟᱹᱜ ᱜᱟᱱ ᱦᱚᱲ ᱡᱮᱞᱟ ᱨᱮᱱ ᱥᱚᱵᱷᱟᱯᱚᱛᱤ ᱯᱮ ᱵᱮᱱᱟᱣ ᱠᱟᱱᱟ, ᱛᱤᱱᱟᱹᱜ ᱜᱟᱱ ᱦᱚᱲ ᱚᱱᱟ ᱥᱴᱮᱴ ᱨᱮᱱ ᱥᱚᱵᱷᱟᱯᱚᱛᱤ ᱯᱮ ᱵᱮᱱᱟᱣ ᱠᱟᱱᱟ? ᱢᱟ ᱱᱚᱣᱟ ᱨᱮᱱᱟᱜ ᱨᱤᱯᱳᱨᱴ ᱮᱢ ᱢᱮ᱾ ᱪᱮᱫᱟᱜ ᱡᱮ ᱯᱷᱤᱯᱛᱷ ᱥᱤᱰᱩᱞ ᱮᱨᱤᱭᱟ ᱡᱩᱫᱤ ᱦᱩᱭᱩᱜᱼᱟ, ᱚᱸᱰᱮ ᱫᱚ ᱟᱹᱫᱤᱵᱟᱹᱥᱤ ᱜᱮᱠᱚ ᱦᱩᱭᱩᱜᱼᱟ ᱵᱞᱚᱠ ᱥᱚᱵᱷᱟᱯᱚᱛᱤ, ᱟᱹᱫᱤᱵᱟᱹᱥᱤ ᱜᱮᱠᱚ ᱦᱩᱭᱩᱜᱼᱟ ᱯᱚᱧᱪᱟᱭᱮᱛ ᱥᱚᱵᱷᱟᱯᱚᱛᱤ, ᱟᱹᱫᱤᱵᱟᱹᱥᱤ ᱜᱮᱠᱚ ᱦᱩᱭᱩᱜᱼᱟ ᱡᱮᱞᱟ ᱨᱮᱱ ᱥᱚᱵᱷᱟᱯᱚᱛᱤ, ᱟᱹᱫᱤᱵᱟᱹᱥᱤ ᱜᱮ ᱢᱩᱠᱷᱚ ᱢᱩᱠᱷᱚ ᱡᱟᱦᱟᱸ ᱡᱟᱭᱜᱟ ᱢᱮᱱᱟᱜᱼᱟ, ᱯᱨᱚᱫᱷᱟᱱ ᱯᱨᱚᱫᱷᱟᱱ ᱟᱥᱚᱞ ᱡᱟᱭᱜᱟ ᱢᱮᱱᱟᱜᱼᱟ, ᱡᱚᱛᱚ ᱡᱟᱭᱜᱟ ᱨᱮ ᱟᱹᱫᱤᱵᱟᱹᱥᱤ ᱠᱚ ᱦᱩᱭᱩᱜᱼᱟ᱾ ᱟᱨ ᱛᱚᱵᱮ ᱱᱚᱣᱟ ᱨᱮᱱᱟᱜ ᱠᱟᱛᱷᱟ ᱨᱮᱱᱟᱜ ᱛᱮᱞᱟ ᱮᱢ ᱢᱮ, ᱚᱱᱟ ᱡᱷᱟᱲᱠᱷᱚᱸᱰ ᱨᱮ ᱛᱤᱱᱟᱹᱜ ᱦᱚᱲ ᱱᱚᱝᱠᱟ ᱢᱩᱠᱷᱚ ᱡᱟᱦᱟᱸ ᱟᱥᱚᱞ ᱟᱥᱚᱞ ᱡᱟᱭᱜᱟ ᱢᱮᱱᱟᱜᱼᱟ, ᱢᱩᱠᱷᱤᱭᱟᱹ ᱢᱩᱠᱷᱤᱭᱟᱹ ᱡᱟᱭᱜᱟ ᱢᱮᱱᱟᱜᱼᱟ, ᱚᱱᱟ ᱠᱚᱨᱮ ᱟᱯᱮ ᱯᱮ ᱢᱩᱠᱷᱤᱭᱟᱹ ᱟᱠᱟᱱᱟ? ᱟᱨᱮᱢ ᱞᱟᱹᱭ ᱵᱟᱲᱟᱭᱮᱫ ᱠᱟᱱᱟ ᱱᱚᱣᱟ ᱡᱷᱟᱲᱠᱷᱚᱸᱰ ᱫᱚ ᱯᱷᱤᱯᱛᱷ ᱥᱤᱰᱩᱞ ᱮᱨᱤᱭᱟ ᱠᱟᱱᱟ᱾ ᱯᱷᱤᱯᱛᱷ ᱥᱤᱰᱩᱞ ᱮᱨᱤᱭᱟ ᱨᱮᱱᱟᱜ ᱡᱟᱦᱟᱸ ᱠᱚ ᱢᱮᱱᱟᱜᱼᱟ, ᱚᱱᱟ ᱯᱷᱤᱯᱛᱷ ᱥᱤᱰᱩᱞ ᱞᱮᱠᱟ ᱪᱟᱞᱟᱜ ᱫᱚᱨᱠᱟᱨ᱾ ᱥᱟᱱᱟᱢ ᱡᱟᱭᱜᱟ ᱨᱮᱜᱮ ᱮᱴᱟᱜ ᱪᱷᱟᱹᱛᱤᱠ ᱡᱟᱹᱛᱤ ᱢᱮᱱᱟᱜ ᱠᱚᱣᱟ ᱟᱨ ᱯᱮ ᱢᱮᱱᱮᱫ ᱠᱟᱱᱟ ᱱᱚᱣᱟ ᱫᱚ ᱯᱷᱤᱯᱛᱷ ᱥᱤᱰᱩᱞ ᱮᱨᱤᱭᱟ ᱠᱟᱱ ᱛᱟᱞᱮᱭᱟ᱾ ᱛᱟᱨ ᱢᱟᱱᱮ ᱟᱢᱟᱜ ᱠᱟᱛᱷᱟ ᱞᱮᱠᱟᱛᱮ ᱵᱩᱡᱷᱟᱹᱜ ᱠᱟᱱᱟ, ᱡᱟᱦᱟᱸᱭ ᱟᱹᱫᱤᱵᱟᱹᱥᱤ ᱢᱮᱱᱟᱜ ᱠᱚᱣᱟ, ᱩᱱᱠᱩ ᱟᱹᱫᱤᱵᱟᱹᱥᱤ ᱫᱚ ᱱᱟᱦᱟᱪᱟᱨ, ᱜᱚᱡ ᱟᱨ ᱫᱟᱞ ᱠᱚ ᱡᱚᱢ ᱦᱚᱪᱚᱱᱟᱜ ᱜᱮ, ᱚᱸᱰᱮ ᱠᱚ ᱨᱮᱡ ᱦᱚᱪᱚᱱᱟᱜ ᱜᱮ᱾ ᱟᱨ ᱢᱮᱱ ᱠᱟᱱᱟ ᱡᱟᱦᱟᱸ ᱢᱳᱣᱞᱤᱠ ᱚᱫᱷᱤᱠᱟᱨ, ᱚᱱᱟ ᱫᱚ ᱛᱤᱥ ᱦᱚᱸ ᱵᱟᱝ ᱥᱩᱫᱷᱟᱹᱨᱚᱜᱼᱟ᱾ ᱡᱟᱦᱟᱸ ᱢᱟᱱᱮᱢ ᱠᱩᱥᱤᱭᱟᱜ ᱟᱨ ᱵᱟᱢ ᱠᱩᱥᱤᱭᱟᱜ, ᱚᱱᱟ ᱫᱚ ᱥᱩᱫᱷᱟᱹᱨ ᱨᱮᱱᱟᱜ ᱠᱳᱭ ᱞᱟᱹᱠᱛᱤ ᱵᱟᱹᱱᱩᱜᱼᱟ᱾ ᱚᱸᱰᱮ ᱡᱩᱫᱤ ᱛᱟᱦᱮᱱᱟ ᱡᱮ ᱱᱩᱭ ᱦᱚᱲ ᱫᱚ ᱨᱟᱯᱟᱜᱮ ᱦᱩᱭᱩᱜᱼᱟ ᱟᱭᱤᱱ ᱞᱮᱠᱟᱛᱮ, ᱛᱟᱦᱚᱞᱮ ᱩᱱᱤ ᱫᱚ ᱨᱟᱯᱟᱜᱚᱜᱼᱟ᱾ ᱟᱨ ᱚᱱᱟ ᱨᱮᱱᱟᱜ ᱠᱟᱱ ᱜᱮᱭᱟ, ᱡᱟᱦᱟᱸ ᱫᱚ ᱞᱟᱦᱟ ᱧᱚᱜ ᱵᱤᱫᱷᱟᱱ ᱥᱚᱵᱷᱟ ᱨᱮ ᱡᱷᱟᱲᱠᱷᱚᱸᱰ ᱥᱚᱨᱠᱟᱨ, ᱡᱟᱦᱟᱸᱭ JMM ᱥᱚᱨᱠᱟᱨ ᱢᱮᱱᱟᱭᱟ, ᱩᱱᱤ ᱥᱚᱨᱠᱟᱨᱮ ᱯᱟᱥ ᱠᱮᱫᱟ, ᱚᱱᱟ ᱨᱟᱺᱪᱤ ᱨᱮᱱᱟᱜ 10 ᱠᱤᱞᱳᱢᱤᱴᱟᱨ ᱮᱨᱤᱭᱟ ᱫᱚ ᱡᱟᱦᱟᱸ ST ᱠᱟᱱ ᱟᱨ ᱡᱟᱦᱟᱱᱟᱜ ᱠᱟᱱ ᱜᱮ, ᱚᱱᱟ ᱫᱚ ᱟᱹᱠᱷᱨᱤᱧ ᱠᱤᱨᱤᱧᱚᱜᱼᱟ᱾ ᱛᱟᱨ ᱢᱟᱱᱮ ᱟᱢᱟᱜ ᱠᱟᱛᱷᱟ ᱞᱮᱠᱟᱛᱮ ᱵᱩᱡᱷᱟᱹᱜ ᱠᱟᱱᱟ, ᱚᱱᱟ ᱡᱮ ᱡᱷᱟᱲᱠᱷᱚᱸᱰ ᱥᱚᱨᱠᱟᱨᱮ ᱯᱟᱥ ᱠᱮᱫᱟ, ᱯᱟᱥ ᱠᱮᱫᱟᱭ ᱢᱟᱱᱮ ᱩᱱᱤ ᱫᱚ ᱥᱚᱨᱠᱟᱨ ᱨᱮᱱ ᱦᱚᱲ ᱠᱟᱱᱟᱭ ᱛᱚ, ᱚᱱᱟᱛᱮ ᱚᱱᱟ ᱡᱤᱱᱤᱥ ᱫᱚ ᱪᱮᱫ ᱞᱮᱠᱟᱭ ᱯᱟᱥ ᱠᱮᱫᱟ ᱚᱱᱠᱟ ᱜᱮ ᱦᱩᱭᱩᱜ ᱫᱚᱨᱠᱟᱨ᱾ ᱟᱨ ᱚᱱᱟ ᱠᱷᱟᱹᱛᱤᱨ, ᱚᱱᱠᱟ ᱜᱮ ᱦᱩᱭᱩᱜ ᱠᱷᱟᱹᱛᱤᱨ ᱛᱮᱜᱮ ᱛᱤᱦᱤᱧ ᱚᱱᱟ ᱟᱭᱤᱱ ᱯᱟᱥ ᱮᱱᱟ ᱟᱨ ᱟᱭᱢᱟ ᱡᱟᱭᱜᱟ ᱚᱱᱠᱟ ᱱᱤᱛᱚᱜ ᱠᱤᱨᱤᱧ ᱟᱹᱠᱷᱨᱤᱧᱚᱜ ᱠᱟᱱᱟ᱾ ᱱᱚᱝᱠᱟᱱ ᱱᱤᱭᱩᱡᱽ ᱟᱢ ᱱᱚᱝᱠᱟᱢ ᱞᱟᱹᱭ ᱵᱟᱲᱟᱭ ᱠᱷᱟᱹᱛᱤᱨ ᱛᱮ ᱱᱚᱝᱠᱟ ᱦᱩᱭᱩᱜ ᱠᱟᱱᱟ᱾ ᱡᱩᱫᱤ ᱟᱢᱟᱜ ᱱᱤᱭᱩᱡᱽ ᱠᱟᱠᱷᱟᱱ ᱛᱮ ᱥᱟᱱᱛᱟᱲ ᱥᱚᱢᱟᱡᱽ ᱨᱮ ᱰᱟᱹᱱ ᱠᱚ ᱧᱟᱢᱚᱜᱼᱟ, ᱟᱢᱟᱜ ᱱᱤᱭᱩᱡᱽ ᱠᱟᱠᱷᱟᱱ ᱛᱮ ᱥᱟᱱᱛᱟᱲ ᱥᱚᱢᱟᱡᱽ ᱨᱮ ᱢᱟᱹᱡᱷᱤ ᱦᱟᱲᱟᱢ ᱠᱚ ᱚᱱᱟ ᱠᱚ ᱵᱟᱹᱲᱤᱡ ᱠᱚ ᱵᱤᱪᱟᱹᱨᱟ, ᱟᱢᱟᱜ ᱱᱤᱭᱩᱡᱽ ᱠᱟᱠᱷᱟᱱ ᱛᱮ ᱥᱟᱱᱛᱟᱲ ᱥᱚᱢᱟᱡᱽ ᱨᱮᱱ ᱡᱟᱦᱟᱸᱭ ᱦᱚᱲ ᱢᱮᱱᱟᱜ ᱠᱚᱣᱟ ᱩᱱᱠᱩ ᱨᱟᱡᱽᱱᱤᱛᱤᱠ, ᱚᱨᱛᱷᱚᱱᱤᱛᱤᱠ, ᱥᱟᱢᱟᱡᱤᱠ ᱠᱷᱚᱡ ᱠᱚ ᱥᱟᱺᱜᱤᱧᱚᱜᱼᱟ, ᱡᱟᱦᱟᱸ ᱨᱩᱲᱤ ᱯᱨᱚᱛᱷᱟ, ᱵᱟᱹᱲᱤᱡ ᱯᱨᱚᱛᱷᱟ ᱠᱚ ᱢᱮᱱᱟᱜᱼᱟ, ᱚᱱᱟ ᱠᱚᱠᱚ ᱡᱩᱫᱤ ᱠᱚ ᱯᱟᱸᱡᱟᱭᱟ, ᱛᱟᱦᱚᱞᱮ ᱟᱢᱟᱜ ᱱᱤᱭᱩᱡᱽ ᱫᱚ ᱵᱮᱠᱟᱨ ᱜᱮᱭᱟᱧ ᱢᱮᱱᱟ᱾ ᱟᱨ ᱛᱤᱦᱤᱧ ᱱᱚᱣᱟᱧ ᱵᱤᱨᱳᱫᱷ ᱠᱮᱜᱼᱟ, ᱱᱚᱣᱟ ᱵᱤᱨᱳᱫᱷ ᱠᱟᱠᱷᱟᱱ ᱛᱮ ᱟᱢ ᱪᱮᱫ ᱮᱢ ᱪᱤᱠᱟᱹᱭᱟ, ᱪᱤᱠᱟᱹᱭ ᱢᱮ᱾ ᱪᱮᱫᱟᱜ ᱡᱮ ᱥᱟᱞᱠᱷᱟᱱ ᱢᱩᱨᱢᱩ ᱫᱚ ᱤᱧᱟᱹᱜ ᱢᱮᱱ ᱛᱮᱫᱚ ᱵᱟᱹᱲᱤᱡ ᱫᱚ ᱵᱟᱝ ᱠᱟᱱᱟᱭ᱾ ᱟᱨ ᱡᱩᱫᱤ ᱵᱟᱹᱲᱤᱡ ᱠᱚᱜᱼᱟ, ᱱᱩᱭ ᱫᱚ ᱢᱚᱬᱮ ᱜᱚᱴᱟᱝ ᱥᱴᱮᱴ ᱪᱷᱟᱲᱟ ᱠᱟᱛᱮ ᱟᱨᱦᱚᱸ ᱵᱟᱝᱞᱟᱫᱮᱥ, ᱱᱮᱯᱟᱞ, ᱵᱷᱩᱴᱟᱱ ᱨᱮᱱ ᱦᱚᱲ ᱫᱚ ᱵᱟᱠᱚ ᱯᱟᱸᱡᱟ ᱠᱮᱭᱟ᱾ ᱟᱨ ᱚᱱᱟ ᱡᱟᱦᱟᱸ ᱵᱟᱹᱲᱤᱡ ᱯᱨᱚᱛᱷᱟ ᱠᱚ ᱢᱮᱱᱟᱜᱼᱟ, ᱚᱱᱟ ᱠᱚᱨᱮᱱᱟᱜ ᱥᱩᱫᱷᱟᱹᱨ ᱜᱮ ᱪᱚᱭ ᱠᱷᱚᱡᱚᱜ ᱠᱟᱱᱟ᱾ ᱩᱱᱤ ᱫᱚ ᱵᱟᱭ ᱢᱮᱱᱮᱫ ᱠᱟᱱᱟ ᱡᱮ ᱥᱟᱱᱛᱟᱲ ᱥᱚᱢᱟᱡᱽ ᱠᱷᱚᱡ ᱵᱚᱱ ᱚᱪᱚᱜᱚᱜᱼᱟ᱾ ᱟᱨᱦᱚᱸ ᱚᱱᱟ ᱦᱟᱺᱰᱤ ᱨᱮᱱᱟᱜ ᱵᱤᱨᱩᱫᱷ, ᱦᱟᱺᱰᱤ ᱦᱚᱸ ᱡᱩᱫᱤ ᱥᱚᱢᱟᱡᱽ ᱨᱮᱱᱟᱜ ᱩᱱᱟᱹᱜ ᱢᱚᱡᱽ ᱠᱟᱱ ᱠᱷᱟᱡ, ᱪᱮᱫᱟᱜ ᱛᱟᱦᱚᱞᱮ ᱩᱱᱟᱹᱜ ᱫᱤᱱ ᱠᱷᱚᱡ ᱦᱟᱺᱰᱤ ᱧᱩ ᱛᱮ ᱦᱚᱲ ᱵᱟᱵᱚᱱ ᱞᱟᱦᱟ ᱫᱟᱲᱮ ᱠᱟᱫᱟ? ᱛᱤᱱᱟᱹᱜ ᱟᱹᱛᱩ ᱢᱮᱱᱟᱜᱼᱟ ᱡᱮ 50% ᱠᱷᱚᱡ ᱡᱟᱹᱥᱛᱤ ᱠᱚ ᱥᱤᱠᱠᱷᱤᱛᱚ ᱠᱟᱱᱟ? 50% ᱫᱚ ᱪᱮᱫᱟᱜ? 20% ᱦᱚᱲ ᱦᱚᱸ ᱯᱟᱥᱮᱡ ᱟᱹᱛᱩ ᱨᱮ ᱥᱤᱠᱠᱷᱤᱛᱚ ᱦᱚᱲ ᱵᱟᱹᱱᱩᱜ ᱠᱚᱣᱟ᱾ ᱟᱨ ᱱᱚᱣᱟ ᱨᱮᱱᱟᱜ ᱢᱩᱞ ᱠᱟᱨᱚᱱ ᱦᱩᱭᱩᱜ ᱠᱟᱱᱟ ᱚᱱᱟ ᱦᱟᱺᱰᱤ ᱯᱟᱹᱣᱨᱟᱹ᱾ ᱢᱟᱹᱡᱷᱤ ᱦᱟᱲᱟᱢ ᱠᱚ ᱠᱷᱟᱹᱞᱤ ᱚᱱᱟ ᱵᱟᱯᱞᱟ, ᱵᱤᱦᱟ, ᱵᱷᱟᱸᱰᱟᱱ, ᱵᱟᱦᱟ, ᱥᱚᱨᱦᱟᱭ, ᱠᱟᱨᱟᱢ, ᱱᱚᱣᱟ ᱠᱚᱜᱮ ᱠᱚ ᱠᱟᱹᱢᱤ ᱵᱟᱲᱟᱭᱟ, ᱛᱟᱪᱷᱟᱲᱟ ᱮᱴᱟᱜ ᱠᱟᱹᱢᱤ ᱵᱟᱹᱱᱩᱜ ᱛᱟᱠᱚᱣᱟ᱾ ᱨᱟᱡᱽᱱᱤᱛᱤ ᱠᱟᱛᱷᱟ ᱢᱮᱛᱟ ᱠᱚ ᱠᱷᱟᱡ ᱢᱟ ᱟᱵᱚ ᱫᱚ ᱱᱚᱱ ᱯᱚᱞᱤᱴᱤᱠᱥ, ᱥᱮᱫᱟᱭ ᱠᱷᱚᱡ ᱱᱚᱝᱠᱟ ᱜᱮᱵᱚᱱ ᱠᱟᱹᱢᱤ ᱠᱟᱱᱟ᱾ ᱟᱫᱚ ᱱᱚᱜᱼᱚᱝᱠᱟ ᱮᱢᱚᱱ ᱟᱵᱚᱣᱟᱜ ᱥᱟᱱᱛᱟᱞ ᱥᱚᱢᱟᱡᱽ, ᱟᱹᱫᱤᱵᱟᱹᱥᱤ ᱠᱚ, ᱢᱮᱱ ᱜᱟᱱᱚᱜᱼᱟ, ᱡᱟᱦᱟᱸᱭ ᱠᱚ ᱰᱨᱟᱢᱟ ᱠᱟᱱᱟ, ᱩᱱᱠᱩ ᱦᱚᱸ ᱚᱱᱟ ᱰᱨᱟᱢᱟ ᱨᱮ ᱮᱴᱟᱜ ᱦᱚᱲᱟᱜ, ᱡᱟᱦᱟᱸᱭ ᱦᱤᱱᱫᱩ ᱠᱚᱣᱟᱜ ᱥᱤᱵ, ᱠᱟᱹᱞᱤ, ᱫᱮᱵᱤ, ᱱᱩᱠᱩ ᱵᱚᱸᱜᱟ ᱠᱚ ᱢᱮᱱᱟᱜ ᱠᱚ ᱛᱟᱠᱚᱣᱟ, ᱱᱩᱠᱩ ᱚᱱᱟ ᱯᱨᱚᱛᱷᱚᱢ ᱨᱮ ᱡᱟᱦᱟᱸ ᱦᱩᱭᱩᱜ ᱠᱟᱱᱟ ᱤᱱᱴᱨᱳ ᱞᱮᱠᱟᱛᱮ, ᱚᱱᱟ ᱵᱚᱱᱫᱚᱱᱟ ᱞᱮᱠᱟ, ᱚᱱᱟ ᱵᱚᱱᱫᱚᱱᱟ ᱡᱚᱠᱷᱚᱡ ᱦᱚᱸ ᱩᱱᱠᱩ ᱮᱴᱟᱜ ᱫᱷᱚᱨᱚᱢ ᱨᱮᱱ ᱵᱚᱸᱜᱟ ᱵᱩᱨᱩ ᱠᱚ ᱥᱟᱢᱟᱝ ᱠᱚᱣᱟ ᱟᱨ ᱠᱚ ᱵᱚᱱᱫᱚᱱᱟᱭᱟ ᱡᱟᱛᱨᱟ ᱡᱚᱠᱷᱚᱡ᱾ ᱟᱨᱦᱚᱸ ᱚᱱᱠᱟᱜᱮ ᱡᱟᱦᱟᱸᱭ ᱱᱩᱠᱩ ᱥᱟᱱᱛᱟᱞᱤ ᱮᱞᱵᱟᱢ ᱠᱚᱨᱮ ᱠᱚ ᱠᱟᱹᱢᱤ ᱠᱟᱱᱟ, ᱩᱱᱠᱩ ᱥᱟᱱᱛᱟᱞᱤ ᱮᱞᱵᱟᱢ ᱠᱚᱨᱮᱱ ᱦᱚᱸ ᱦᱟᱺᱰᱤ ᱵᱟᱹᱴᱤ, ᱪᱚᱰᱚᱨ ᱦᱟᱺᱰᱤ, ᱥᱤᱵᱤᱞ ᱦᱟᱺᱰᱤ, ᱫᱚᱡᱟ ᱦᱟᱺᱰᱤ, ᱱᱚᱣᱟ ᱠᱚᱜᱮ ᱠᱚ ᱠᱚᱨᱟᱣ ᱵᱟᱲᱟᱭᱮᱫ ᱠᱟᱱᱟ᱾ ᱟᱨ ᱟᱢ ᱦᱚᱸ ᱢᱤᱫᱴᱟᱝ ᱱᱤᱭᱩᱡᱽ ᱨᱤᱯᱳᱨᱴᱟᱨ ᱠᱟᱱᱟᱭᱮᱢ, ᱟᱢ ᱦᱚᱸ ᱢᱤᱫᱴᱟᱝ ᱱᱤᱭᱩᱡᱽ ᱨᱤᱯᱳᱨᱴᱟᱨ ᱦᱩᱭ ᱠᱟᱛᱮ ᱩᱱᱠᱩ ᱡᱟᱦᱟᱸᱭ ᱢᱟᱹᱡᱷᱤ ᱯᱟᱨᱜᱟᱱᱟ ᱵᱮᱵᱚᱥᱛᱷᱟ ᱢᱮᱱᱟᱜ ᱠᱚᱣᱟ, ᱥᱮᱫᱟᱭ ᱠᱷᱚᱱ ᱠᱚ ᱠᱟᱹᱢᱤ ᱟᱹᱜᱩ ᱠᱟᱱᱟ, ᱴᱷᱤᱠ ᱜᱮᱭᱟ, ᱠᱤᱱᱛᱩ ᱱᱤᱛᱚᱜ ᱫᱚ ᱥᱩᱫᱷᱟᱹᱨ ᱫᱚᱨᱠᱟᱨ ᱠᱟᱱᱟ᱾ ᱚᱱᱟ ᱨᱮ ᱵᱟᱝ ᱨᱚᱲ ᱠᱟᱛᱮ ᱟᱢ ᱫᱚ ᱩᱱᱠᱩ ᱜᱮᱢ ᱢᱮᱛᱟ ᱠᱚ ᱠᱟᱱᱟ ᱟᱨᱦᱚᱸ ᱱᱚᱣᱟ ᱫᱚ ᱥᱩᱫᱷᱟᱹᱨ ᱵᱟᱝ ᱞᱟᱹᱠᱛᱤ ᱠᱟᱱᱟ, ᱡᱮᱨᱚᱠᱚᱢ ᱢᱮᱱᱟᱜ ᱛᱟᱵᱚᱱᱟ ᱚᱱᱠᱟ ᱜᱮ ᱪᱟᱞᱟᱜ ᱫᱚᱨᱠᱟᱨ᱾ ᱠᱟᱞᱚᱢ ᱡᱩᱫᱤ ᱜᱟᱯᱟ ᱢᱮᱭᱟᱝ ᱡᱩᱫᱤ ᱟᱢᱨᱮᱱ ᱢᱤᱥᱨᱟ ᱥᱮ ᱜᱚᱜᱚ ᱥᱮ ᱞᱟᱹᱴᱩ ᱜᱚ ᱠᱚ ᱢᱮᱛᱟᱭᱟ ᱰᱟᱹᱱ, ᱛᱟᱦᱚᱞᱮ ᱟᱢ ᱫᱚ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱟᱫᱚ ᱵᱤᱪᱟᱹᱨ ᱥᱚᱡᱷᱮ ᱛᱟᱢ ᱟᱨ ᱱᱚᱝᱠᱟᱱᱟᱜ ᱱᱤᱭᱩᱡᱽ ᱮᱢ ᱵᱟᱹᱜᱤ ᱢᱮ, ᱠᱟᱨᱚᱱ ᱫᱤᱥᱚᱢ ᱨᱮᱱ ᱦᱟᱡᱟᱨ ᱦᱟᱡᱟᱨ ᱦᱚᱲ ᱠᱚ ᱧᱮᱞᱮᱫ ᱛᱟᱢᱟ᱾ ᱱᱚᱣᱟ ᱱᱤᱭᱩᱡᱽ ᱧᱮᱞᱛᱮ ᱡᱩᱫᱤ ᱦᱚᱲ ᱠᱚ ᱵᱟᱹᱲᱤᱡᱚᱜᱼᱟ, ᱛᱟᱦᱚᱞᱮ ᱟᱢᱟᱜ ᱱᱤᱭᱩᱡᱽ ᱫᱚ ᱪᱟᱞᱟᱣ ᱠᱷᱚᱱ ᱵᱚᱱᱫᱚ ᱫᱚᱨᱠᱟᱨ᱾ ᱢᱟ ᱟᱫᱚ ᱥᱟᱱᱟᱢ ᱠᱚᱯᱮ ᱧᱮᱞ ᱠᱮᱜᱼᱟ ᱵᱷᱤᱰᱤᱭᱳ ᱚᱠᱟ ᱞᱮᱠᱟ, ᱱᱚᱣᱟ ᱵᱷᱤᱰᱤᱭᱳ ᱨᱮ ᱵᱟᱹᱲᱤᱡ ᱤᱧ ᱨᱚᱲ ᱠᱟᱜᱼᱟ ᱥᱮ ᱢᱚᱡᱽ ᱤᱧ ᱨᱚᱲ ᱠᱟᱜᱼᱟ, ᱟᱯᱮ ᱵᱩᱡᱷᱟᱹᱣ ᱯᱮ ᱟᱨ ᱠᱚᱢᱮᱱᱴ ᱯᱮ᱾ ᱢᱟ ᱥᱟᱱᱟᱢ ᱠᱚ ᱡᱚᱦᱟᱨ᱾